ᱥᱟᱱᱟᱢ ᱠᱚ ᱡᱚᱦᱟᱨ ᱜᱟᱭᱤᱡ᱾ ᱠᱳᱞᱠᱟᱛᱟ ᱨᱮᱭᱟᱜ ᱫᱚᱥᱟᱨ ᱵᱷᱤᱰᱤᱭᱳ ᱟᱹᱜᱩ ᱠᱟᱛᱮ ᱦᱮᱡ ᱟᱠᱟᱱᱟ ᱟᱨ ᱢᱤᱫᱴᱟᱝ ᱢᱟ ᱟᱯᱮ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚ ᱮᱠᱥᱯᱞᱳᱨᱟ ᱦᱟᱱᱛᱮ, ᱥᱯᱳᱨᱴᱤᱝ ᱠᱞᱟᱵᱽ ᱠᱚ ᱠᱤᱪᱷᱩ ᱜᱟᱱ ᱢᱮᱱᱟᱜᱼᱟ, ᱚᱸᱰᱮ ᱵᱚ ᱮᱠᱥᱯᱞᱳᱨᱟ᱾ ᱥᱟᱶᱛᱮ ᱡᱟᱦᱟᱸ ᱢᱳᱦᱟᱢᱮᱰᱟᱱ ᱥᱯᱳᱨᱴᱤᱝ ᱠᱞᱟᱵᱽ ᱡᱟᱦᱟᱸᱭ ᱦᱟᱸᱜ ᱱᱤᱭᱟᱹ ᱫᱚ ISL ᱨᱮ ᱰᱮᱵᱤᱭᱩ ᱠᱟᱜᱼᱟᱭ, ᱱᱤᱭᱟᱹ ᱫᱚ ᱴᱤᱢ ᱞᱮᱠᱟᱛᱮ ᱱᱤᱭᱟᱹ ᱫᱚ ᱰᱮᱵᱤᱭᱩ ᱠᱟᱜᱼᱟᱭ, ᱩᱱᱤᱭᱟᱜ ᱜᱨᱟᱣᱩᱱᱰ ᱠᱚᱵᱚᱱ ᱧᱮᱞᱟ, ᱥᱟᱶᱛᱮ ᱤᱰᱮᱱ ᱜᱟᱨᱰᱮᱱ ᱵᱚ ᱫᱟᱬᱟ ᱟᱹᱜᱩᱭᱟ᱾ ᱟᱨ ᱥᱟᱶᱛᱮ ᱤᱥᱴ ᱵᱮᱝᱜᱟᱞ ᱥᱩᱯᱟᱨ ᱡᱟᱭᱮᱱᱴᱥ ᱡᱟᱦᱟᱸ ᱟᱡᱟᱜ ᱠᱞᱟᱵᱽ ᱢᱮᱱᱟᱜᱼᱟ, ᱚᱱᱟ ᱵᱚ ᱫᱟᱬᱟ ᱟᱹᱜᱩᱭᱟ᱾ ᱥᱟᱶᱛᱮ ᱛᱤᱱᱟᱹᱜ ᱥᱯᱳᱨᱴᱤᱝ ᱠᱞᱟᱵᱽ ᱠᱚ ᱢᱮᱱᱟᱜᱼᱟ, ᱪᱮᱫ ᱞᱮᱠᱟ ᱥᱯᱳᱨᱴ ᱨᱮᱭᱟᱜ ᱯᱷᱮᱥᱤᱞᱤᱴᱤ ᱠᱚ ᱢᱮᱱᱟᱜᱼᱟ, ᱚᱱᱟ ᱵᱚ ᱮᱠᱥᱯᱞᱳᱨᱟ᱾ ᱛᱚ ᱫᱮᱞᱟ ᱵᱚᱱ, ᱟᱨ ᱫᱮᱞᱟ ᱵᱚᱱ ᱠᱚᱱᱴᱤᱱᱤᱭᱩ ᱛᱟᱦᱮᱱ ᱯᱮ, ᱪᱟᱞᱟᱜ᱾ इधर में देख सकते हैं, ᱱᱚᱛᱮ ᱨᱮ ᱢᱮᱱᱟᱜᱼᱟ ᱵᱷᱤᱠᱴᱳᱨᱤᱭᱟ ᱥᱯᱳᱨᱴᱤᱝ ᱠᱞᱟᱵᱽ᱾ ᱛᱚ ᱟᱹᱰᱤ ᱜᱟᱱ ᱚᱱᱠᱟᱱᱟᱜ ᱥᱯᱳᱨᱴᱤᱝ ᱠᱞᱟᱵᱽ ᱠᱚ ᱢᱮᱱᱟᱜᱼᱟ ᱱᱚᱰᱮ ᱥᱯᱳᱨᱴᱥ ᱞᱟᱹᱜᱤᱫ᱾ ᱛᱚ ᱱᱚᱰᱮ ᱠᱨᱤᱠᱮᱴ ᱦᱩᱭᱮᱱ, ᱯᱷᱩᱴᱵᱚᱞ ᱦᱩᱭᱮᱱ, ᱥᱟᱶᱛᱮ ᱮᱴᱟᱜ ᱥᱯᱳᱨᱴᱥ ᱠᱚ ᱦᱩᱭᱮᱱ, ᱯᱩᱨᱟᱹ ᱵᱷᱟᱨᱢᱟᱨ ᱚᱯᱚᱨᱪᱩᱱᱤᱴᱤ ᱢᱮᱱᱟᱜᱼᱟ ᱱᱚᱰᱮ ᱠᱷᱚᱱ᱾ ᱱᱚᱛᱮ ᱨᱮ ᱧᱮᱞᱮᱫ ᱠᱚᱣᱟ ᱯᱮ ᱱᱤᱛᱚᱜ ᱠᱷᱚᱱ ᱴᱨᱟᱭᱟᱞ, ᱥᱚᱨᱤ, ᱯᱨᱮᱠᱴᱤᱥ ᱨᱮ ᱢᱮᱱᱟᱜ ᱠᱚᱣᱟ᱾ ᱛᱚ ᱱᱚᱜᱼᱚ ᱱᱚᱰᱮ ᱢᱤᱫᱴᱮᱡ ᱚᱱᱟ ᱡᱟᱯᱟᱜ ᱨᱮᱜᱮ ᱯᱮ ᱱᱚᱰᱮ ᱯᱮ ᱧᱮᱞ ᱫᱟᱲᱮᱭᱟᱜᱼᱟ ᱰᱟᱞᱦᱟᱣᱩᱥ ᱮᱛᱷᱞᱮᱴᱤᱠ ᱠᱞᱟᱵᱽ᱾ ᱟᱨ ᱡᱚᱛᱚ ᱢᱟᱨᱮ ᱢᱟᱨᱮ ᱠᱞᱟᱵᱽ ᱠᱟᱱᱟ ᱱᱚᱣᱟ ᱠᱚᱫᱚ ᱡᱚᱛᱚ᱾ सब बहुत पुराना पुराना एथलेटिक क्लब्स वगैरह है गाइस यहाँ पे। और उधर में एक ठो है, ᱚᱱᱛᱮ ᱨᱮ ᱢᱤᱫᱴᱤᱡ ᱢᱮᱱᱟᱜᱼᱟ ᱥᱯᱳᱨᱴᱤᱝ ᱠᱞᱟᱵᱽ᱾ ᱚᱱᱛᱮ ᱨᱮ ᱧᱮᱞ ᱯᱮ ᱢᱤᱫᱴᱤᱡ, उधर एक ठो है, वो दिख नहीं रहा है। फ्रेंड्स स्पोर्टिंग क्लब उधर में एक है। पूरा गोटा के इधर प्रैक्टिस करते हुए दिखने को मिलेंगे आपको। अभी मोहम्मडन स्पोर्टिंग क्लब ᱱᱚᱰᱮ ᱯᱮ ᱧᱮᱞ ᱫᱟᱲᱮᱭᱟᱜᱼᱟ ᱜᱟᱭᱤᱡ, ᱢᱳᱦᱟᱢᱮᱰᱟᱱ ᱥᱯᱳᱨᱴᱤᱝ ᱠᱞᱟᱵᱽ ᱡᱟᱦᱟᱸ ᱫᱚ ISL, ᱱᱤᱭᱟᱹ ᱫᱷᱟᱣ ISL season ᱨᱮ ᱤᱱᱰᱤᱭᱟᱱ ᱥᱩᱯᱟᱨ ᱞᱤᱜᱽ 2024 ᱨᱮᱭᱟᱜ ᱥᱤᱡᱚᱱ ᱨᱮ, ᱢᱮᱱᱫᱚ ᱢᱚᱦᱟᱢᱚᱰᱟᱱ ᱥᱯᱳᱨᱴᱤᱝ ᱠᱞᱟᱵᱽ ᱨᱤᱱᱤᱡ ᱱᱟᱣᱟ ᱴᱤᱢ ᱱᱚᱰᱮ ᱟᱡᱟᱜ ᱠᱞᱟᱵᱽ ᱛᱟᱭ ᱢᱮᱱᱟᱜᱼᱟ, ᱱᱚᱰᱮ ᱯᱮ ᱧᱮᱞ ᱫᱟᱲᱮᱭᱟᱜᱼᱟ᱾ ᱱᱚᱜᱼᱚᱭ ᱛᱟᱨᱟᱱ ᱱᱚᱣᱟ ᱛᱟᱭ ᱢᱮᱱ ᱜᱮᱴ ᱟᱨ ᱦᱟᱱᱛᱮ ᱛᱟᱠᱟ ᱤᱭᱟᱹ ᱛᱟᱭ ᱢᱮᱱᱟᱜᱼᱟ, ᱚᱯᱷᱤᱥ᱾ ᱱᱚᱣᱟ ᱫᱚ ᱢᱚᱦᱟᱢᱚᱰᱟᱱ ᱥᱯᱳᱨᱴᱤᱝ ᱠᱞᱟᱵᱽ ᱨᱮᱭᱟᱜ ᱚᱯᱷᱤᱥ᱾ ᱟᱨ ᱱᱚᱰᱮ ᱧᱮᱞ ᱠᱟᱛᱮ, ᱢᱟᱱᱮ ᱫᱟᱬᱟ ᱵᱟᱲᱟ ᱠᱟᱛᱮ ᱱᱚᱣᱟ ᱧᱮᱞ ᱦᱩᱭᱱᱟ ᱠᱤ ᱟᱹᱰᱤᱜᱟᱱ ᱯᱷᱮᱥᱤᱞᱤᱴᱤ ᱢᱮᱱᱟᱜᱼᱟ ᱥᱯᱳᱨᱴᱥ ᱢᱮᱱ ᱵᱟᱠᱷᱨᱟ᱾ ᱟᱨ ᱱᱚᱛᱮ ᱠᱷᱚᱱ ᱟᱹᱰᱤ ᱚᱯᱚᱨᱪᱩᱱᱤᱴᱤ ᱦᱚᱸᱯᱮ ᱧᱟᱢᱟ ᱟᱹᱰᱤᱜᱟᱱ᱾ ᱱᱚᱰᱮ ᱠᱷᱚᱱ ᱡᱮᱢᱚᱱ ᱢᱮᱱᱟᱜᱼᱟ ᱢᱳᱦᱚᱱ ᱵᱟᱜᱟᱱ, ᱯᱮ ᱵᱟᱲᱟᱭ ᱜᱮᱭᱟ, ᱤᱥᱴ ᱵᱮᱝᱜᱚᱞ ᱟᱹᱰᱤ ᱧᱩᱛᱩᱢᱟᱱ ᱠᱞᱟᱵᱽ ᱠᱟᱱᱟ᱾ ᱟᱨ ᱥᱟᱶᱛᱮ ᱱᱚᱜᱼᱚᱭ ᱱᱚᱣᱟ ᱢᱚᱦᱟᱢᱚᱰᱟᱱ ᱥᱯᱳᱨᱴᱤᱝ ᱠᱞᱟᱵᱽ ᱦᱚᱸ ᱡᱟᱦᱟᱸ ᱞᱮᱠᱟ ᱱᱚᱰᱮ ᱱᱚᱜᱼᱚᱭ ᱵᱟᱥᱠᱮᱴᱵᱚᱞ ᱨᱮᱭᱟᱜ ᱯᱷᱮᱥᱤᱞᱤᱴᱤ ᱦᱚᱸ ᱱᱚᱛᱮ ᱨᱮᱦᱚᱸ ᱢᱮᱱᱟᱜᱼᱟ, ᱯᱮ ᱧᱮᱞ ᱫᱟᱲᱮᱭᱟᱜᱼᱟ᱾ ᱛᱚ ᱫᱮᱞᱟ ᱵᱚᱱ ᱚᱱᱛᱮ ᱵᱚ ᱪᱟᱞᱟᱣ ᱞᱮᱱᱜᱮ ᱜᱨᱟᱣᱩᱱᱰ ᱥᱮᱱ᱾ ᱱᱚᱜᱼᱚᱭ ᱱᱚᱛᱮ ᱨᱮ ᱱᱚᱰᱮ ᱯᱮ ᱧᱮᱞ ᱫᱟᱲᱮᱭᱟᱜᱼᱟ, ᱱᱚᱣᱟ ᱫᱚ ᱢᱚᱦᱟᱢᱚᱰᱟᱱ ᱮᱯᱷᱥᱤ ᱟᱜ, ᱢᱚᱦᱟᱢᱚᱰᱟᱱ ᱥᱯᱳᱨᱴᱤᱝ ᱠᱞᱟᱵᱽ ᱟᱜ ᱱᱚᱣᱟ ᱫᱚ ᱦᱳᱢ ᱜᱨᱟᱣᱩᱱᱰ ᱱᱚᱰᱮ᱾ ᱟᱨ ᱦᱟᱱᱛᱮ ᱨᱮ ᱢᱮᱱᱟᱜᱼᱟ ᱦᱟᱱᱮ ᱡᱟᱦᱟᱸ ᱢᱟᱨᱟᱝᱟᱜ ᱤᱭᱟᱹ ᱯᱮ ᱧᱮᱞᱮᱫᱼᱟ, ᱦᱟᱱᱮ ᱦᱟᱱᱟ ᱢᱟᱨᱟᱝᱟᱜ ᱡᱟᱦᱟᱸ ᱥᱴᱨᱤᱴ ᱞᱟᱭᱤᱴ, ᱤᱭᱟᱹ, ᱥᱚᱨᱤ, ᱯᱷᱞᱟᱰ ᱞᱟᱭᱤᱴ ᱯᱮ ᱧᱮᱞᱮᱫᱼᱟ, ᱚᱱᱟ ᱫᱚ ᱦᱩᱭᱩᱜ ᱠᱟᱱᱟ, ᱪᱮᱫ ᱠᱟᱱᱟ? ᱤᱰᱮᱱ ᱜᱟᱨᱰᱮᱱ, ᱜᱟᱭᱥ, ᱤᱰᱮᱱ ᱜᱟᱨᱰᱮᱱ᱾ ᱟᱱᱚᱱᱫᱚ ᱵᱟᱡᱟᱨ ᱯᱚᱛᱨᱤᱠᱟ ᱥᱯᱳᱨᱴᱥ ᱠᱞᱟᱵᱽ ᱱᱚᱰᱮ ᱢᱤᱫᱴᱤᱡ, यहाँ पे देख सकता है आनंद बाजार स्पोर्ट्स पत्रिका स्पोर्ट्स क्लब। यहाँ पे बहुत अगल बगल में स्पोर्ट्स का क्लब है यहाँ पे। तो बहुत सारा स्पोर्टिंग क्लब है, ᱟᱹᱰᱤᱜᱟᱱ ᱥᱯᱳᱨᱴᱤᱝ ᱠᱞᱟᱵᱽ ᱢᱮᱱᱟᱜᱼᱟ ᱱᱚᱰᱮ ᱫᱚ᱾ ᱛᱚ ᱱᱚᱰᱮ ᱯᱮ ᱧᱮᱞ ᱫᱟᱲᱮᱭᱟᱜᱼᱟ, members only high court club, ᱱᱚᱰᱮ ᱢᱤᱫᱴᱤᱡ ᱮᱴᱟᱜᱟᱜ ᱠᱞᱟᱵᱽ ᱢᱮᱱᱟᱜᱼᱟ, ᱜᱟᱭᱥ᱾ आप देख सकते हो, यहाँ पे एक दूसरा क्लब है, हाई कोर्ट क्लब। बहुत सारा छोटा छोटा क्लब है अगल बगल में ही। यहाँ पे एक ठो क्लब है, देखिए, ये रहा। उधर में पूरा सटा सटा के एकदम क्लब ᱢᱮᱱᱟᱜᱼᱟ᱾ ᱱᱚᱛᱮ ᱨᱮ ᱢᱤᱫᱴᱮᱱ ᱜᱨᱤᱱ, ᱪᱮᱫ ᱠᱟᱱᱟ ᱱᱚᱣᱟ ᱫᱚ ᱵᱟᱹᱧ ᱴᱷᱤᱠᱟᱹ ᱫᱟᱲᱮᱭᱟᱜ ᱫᱚ᱾ ᱜᱤᱨᱤᱭᱟᱨ ᱥᱯᱳᱨᱴᱤᱝ ᱠᱞᱟᱵᱽ यहाँ पे एक है, यहाँ पे एक है। मजरूर्स क्लब यहाँ पे एक ठो है। तो बहुत सारा क्लब है आसपास में। ᱟᱹᱰᱤᱜᱟᱱ ᱠᱞᱟᱵᱽ ᱢᱮᱱᱟᱜᱼᱟ ᱱᱚᱛᱮ ᱨᱮ, ᱜᱟᱭᱥ᱾ देखिए, यहाँ पे एक क्लब है, मजरूर्स क्लब, क्लब है। यहाँ पे देखिए, सेंट्रल एक्साइज एथलेटिक क्लब, यहाँ पे एक क्लब है। अपना अपना होम ग्राउंड है यहाँ पे। सो सबका ग्राउंड है, होम ग्राउंड है सबका लगभग, प्रैक्टिस करने के लिए। जितने भी यहाँ पे स्पोर्ट्स पर्सन हैं यहाँ पे, तो उनको प्रैक्टिस करने के लिए मैदान का फैसिलिटीज़ भी दिया गया है। ᱟᱨ ᱱᱚᱰᱮ ᱡᱚᱛᱚ ᱞᱟᱹᱜᱤᱫ ᱜᱮ ᱥᱯᱮᱥᱟᱞᱤ ᱢᱟᱱᱮ ᱢᱮᱱᱫᱚ ᱯᱷᱮᱥᱤᱞᱤᱴᱤ ᱢᱮᱱᱟᱜᱼᱟ᱾ ᱡᱟᱦᱟᱸ ᱛᱤᱱᱟᱹᱜ ᱜᱮ ᱥᱯᱳᱨᱴᱥ ᱠᱚ ᱢᱮᱱ ᱠᱚᱠᱚ ᱦᱤᱡᱩᱜᱼᱟ, ᱡᱟᱦᱟᱸ ᱛᱤᱱᱟᱹᱜ ᱜᱮ ᱠᱷᱮᱞᱳᱰᱤᱭᱟᱹ ᱠᱚ ᱱᱚᱰᱮ ᱠᱚ ᱯᱨᱮᱠᱴᱤᱥ ᱞᱟᱹᱜᱤᱫ ᱦᱳᱢ ᱜᱨᱟᱣᱩᱱᱰ, ᱜᱨᱟᱣᱩᱱᱰ ᱞᱟᱹᱜᱤᱫ ᱥᱩᱵᱤᱫᱷᱟ ᱠᱚ ᱢᱮᱱᱟᱜᱼᱟ᱾ ᱛᱚ ᱫᱮᱞᱟ ᱵᱚᱱ ᱟᱨᱦᱚᱸ ᱮᱠᱥᱯᱞᱳᱨ ᱞᱮᱜᱮ᱾ ᱛᱚ ᱱᱚᱰᱮ ᱢᱤᱫᱴᱤᱡ ᱭᱟᱦᱟᱸ ᱯᱮ ᱮᱠ ᱴᱷᱚ ᱯᱩᱞᱤᱥ ᱮᱛᱷᱞᱮᱴᱤᱠ ᱠᱞᱟᱵᱽ ᱢᱚᱭᱫᱟᱱ ᱴᱮᱱᱴ᱾ ᱥᱳ ᱟᱹᱰᱤᱜᱟᱱ ᱚᱸᱰᱮ ᱯᱮ ᱧᱮᱞ ᱫᱟᱲᱮᱭᱟᱜᱼᱟ ᱵᱷᱟᱹᱭ, ᱱᱚᱰᱮ ᱢᱤᱫᱴᱤᱡ ᱪᱷᱳᱴᱟ ᱢᱳᱴᱟ ᱥᱴᱮᱰᱤᱭᱟᱢ ᱢᱮᱱᱟᱜᱼᱟ, ᱟᱹᱰᱤᱜᱟᱱ ᱥᱴᱮᱰᱤᱭᱟᱢ ᱢᱮᱱᱟᱜᱼᱟ ᱱᱚᱣᱟ ᱤᱭᱟᱹ ᱡᱟᱯᱟᱜ ᱨᱮᱜᱮ᱾ ᱭᱟᱦᱟᱸ ᱯᱮ ᱮᱠ ᱱᱚᱰᱮ ᱟᱭᱨᱟᱱ ᱠᱞᱟᱵᱽ ᱢᱮᱱᱟᱜᱼᱟ, ᱱᱩᱭᱟᱜ ᱦᱚᱸ ᱟᱡᱟᱜ ᱯᱟᱨᱥᱚᱱᱟᱞ ᱜᱨᱟᱣᱩᱱᱰ ᱢᱮᱱᱟᱜᱼᱟ, ᱯᱷᱞᱟᱰ ᱞᱟᱭᱤᱴ ᱠᱚ ᱢᱮᱱᱟᱜᱼᱟ, सब है गाइस। यहाँ पे आर्यन क्लब देख सकते हैं, यहाँ पे अपना ग्राउंड है, सब बड़ा, बहुत बड़ा गैलरी वगैरह भी है। चलिए चलते। ᱟᱨ ᱜᱨᱟᱣᱩᱱᱰ ᱯᱮ ᱧᱮᱞ ᱠᱟᱜ, ᱦᱟᱱᱛᱮ ᱨᱮ ᱢᱤᱫᱴᱤᱡ ᱜᱨᱟᱣᱩᱱᱰ, ᱦᱟᱱᱮ ᱦᱟᱱᱟ ᱫᱷᱟᱨᱮ, ᱱᱚᱛᱮ ᱢᱤᱫᱴᱤᱡ ᱱᱚᱜᱼᱚᱭ, ᱱᱚᱰᱮ ᱢᱤᱫᱴᱤᱡ ᱱᱚᱜᱼᱚᱭ, ᱱᱚᱰᱮ ᱯᱮ ᱧᱮᱞ ᱫᱟᱲᱮᱭᱟᱜᱼᱟ, ᱱᱚᱰᱮ ᱢᱤᱫᱴᱤᱡ ᱜᱨᱟᱣᱩᱱᱰ᱾ ᱟᱪᱪᱷᱟ, ᱱᱚᱰᱮ ᱢᱤᱫᱴᱤᱡ ᱱᱚᱜᱼᱚᱭ ᱜᱨᱟᱣᱩᱱᱰ, ᱦᱟᱱᱮ ᱯᱷᱞᱟᱰ ᱞᱟᱭᱤᱴ ᱠᱚ ᱧᱮᱞᱚᱜ ᱠᱟᱱᱟ, ᱦᱟᱱᱛᱮ ᱨᱮᱯᱮ ᱧᱮᱞ ᱫᱟᱲᱮᱭᱟᱜᱼᱟ, ᱦᱟᱱᱮ ᱛᱟᱨᱟ᱾ ᱟᱨ ᱱᱚᱰᱮ ᱢᱤᱫᱴᱤᱡ ᱜᱨᱟᱣᱩᱱᱰ, ᱤᱱᱟᱹ ᱯᱚᱨᱮ ᱚᱱᱟ ᱦᱟᱱᱟ ᱥᱟᱦᱟ ᱨᱮ ᱢᱤᱫᱴᱤᱡ ᱜᱨᱟᱣᱩᱱᱰ ᱢᱮᱱᱟᱜᱼᱟ᱾ ᱤᱱᱟᱹ ᱯᱚᱨᱮ ᱱᱚᱜᱼᱚ ᱱᱟ ᱢᱚᱭᱫᱟᱱ ᱡᱟᱦᱟᱸ ᱧᱮᱞᱚᱜ ᱠᱟᱱᱟ, ᱚᱱᱟ ᱦᱟᱱᱟ ᱥᱟᱭᱤᱰ ᱨᱮ ᱵᱟᱨᱭᱟ ᱯᱮᱭᱟ ᱜᱨᱟᱣᱩᱱᱰ ᱢᱮᱱᱟᱜᱼᱟ, ᱢᱟᱱᱮ ᱯᱮᱨᱮᱡ ᱪᱟᱵᱟ ᱟᱠᱟᱱᱟ ᱱᱚᱰᱮ ᱫᱚ᱾ ᱥᱯᱮᱥᱟᱞᱤᱥᱴ ᱱᱚᱰᱮ ᱫᱚ ᱥᱯᱳᱨᱴᱥ ᱞᱟᱹᱜᱤᱫ ᱟᱹᱰᱤᱜᱟᱱ ᱯᱷᱮᱥᱤᱞᱤᱴᱤ ᱠᱚ ᱧᱮᱞ ᱠᱮᱜᱼᱟ, ᱱᱚᱰᱮ ᱟᱹᱰᱤᱜᱟᱱ ᱢᱮᱱᱟᱜᱼᱟ ᱜᱟᱭᱤᱥ᱾ 100 ᱴᱤ ᱜᱟᱱ ᱠᱞᱟᱵᱽ ᱯᱟᱞᱮᱱ ᱦᱩᱭᱩᱜᱼᱟ ᱱᱚᱰᱮ᱾ ᱪᱟᱞᱤᱭᱮ, ᱴᱷᱤᱠ ᱜᱮᱭᱟ᱾ ᱩᱯᱚᱨ ᱨᱮ ᱱᱚᱰᱮ ᱯᱮ ᱧᱮᱞ ᱫᱟᱲᱮᱭᱟᱜᱼᱟ ᱜᱟᱭᱤᱥ, ᱱᱤᱛᱚᱜ ᱫᱚᱵᱚ ᱥᱮᱴᱮᱨ ᱡᱩᱛ ᱟᱠᱟᱱᱟ ᱚᱸᱰᱮ ᱡᱟᱯᱟᱜ ᱨᱮᱜᱮ᱾ ᱟᱹᱰᱤᱜᱟᱱ ᱩᱥᱛᱟᱹᱭ ᱠᱞᱟᱵᱽᱥ ᱠᱚ ᱢᱮᱱᱟᱜᱼᱟ ᱱᱚᱣᱟ ᱤᱰᱮᱱ ᱜᱟᱨᱰᱮᱱ ᱡᱟᱯᱟᱜ ᱨᱮᱜᱮ᱾ ᱟᱹᱰᱤᱜᱟᱱ, ᱢᱤᱱᱤᱢᱟᱢ 50 ᱠᱷᱚᱱ ᱰᱷᱮᱨ ᱢᱮᱱᱟᱜᱼᱟ᱾ ᱢᱤᱱᱤᱢᱟᱢ 50 ᱤᱧ ᱞᱟᱹᱭᱟᱫ ᱯᱮ᱾ ᱟᱨ ᱢᱚᱭᱫᱟᱱ ᱢᱟ ᱦᱟᱨᱛᱮ ᱯᱮᱨᱮᱡ ᱟᱠᱟᱱᱟ, ᱢᱚᱭᱫᱟᱱ ᱥᱟᱶᱛᱮ ᱠᱞᱟᱵᱽ ᱦᱚᱸ ᱯᱮᱨᱮᱡ ᱟᱠᱟᱱᱟ᱾ ᱱᱚᱣᱟ ᱫᱚᱯᱮ ᱧᱮᱞ ᱫᱟᱲᱮᱭᱟᱜᱼᱟ, ᱤᱰᱮᱱ ᱜᱟᱨᱰᱮᱱ ᱨᱮᱭᱟᱜ ᱯᱷᱞᱟᱰ ᱞᱟᱭᱤᱴ ᱠᱚ ᱥᱟᱶᱛᱮ ᱤᱰᱮᱱ ᱜᱟᱨᱰᱮᱱ ᱨᱮᱭᱟᱜ ᱥᱴᱮᱰᱤᱭᱟᱢ᱾ ये रहा ईडन गार्डन। Eden garden guys, Eden garden stadium. ᱟᱨ ᱚᱱᱟ ᱡᱟᱯᱟᱜ ᱨᱮᱜᱮ ᱢᱤᱱᱟᱹᱧᱟ ᱱᱤᱛᱚᱜ ᱫᱚ᱾ ᱜᱮᱴ ᱱᱟᱢᱵᱟᱨ 4, ᱜᱮᱴ ᱱᱟᱢᱵᱟᱨ 3, ᱱᱚᱛᱮ ᱠᱷᱚᱱ ᱦᱚᱸ ᱯᱩᱨᱟᱹ ᱡᱩᱫᱤ ᱢᱚᱠᱟ ᱧᱟᱢᱚᱜ ᱠᱷᱟᱱ, ᱡᱩᱫᱤ ᱢᱮᱪ ᱠᱚ ᱦᱩᱭᱩᱜᱼᱟ, ᱪᱮᱥᱴᱟᱭᱟ ᱢᱤᱫ ᱫᱷᱟᱣ ᱦᱤᱡᱩᱜ ᱦᱩᱭᱩᱜᱼᱟ, ᱵᱟᱠᱷᱟᱱ ᱢᱮᱪ ᱧᱮᱞ ᱠᱚ ᱪᱮᱫ ᱞᱮᱠᱟ ᱱᱚᱰᱮᱱᱟᱜ ᱮᱛᱤᱦᱟᱥᱤᱠ ᱢᱚᱭᱫᱟᱱ ᱨᱮ ᱢᱮᱪ ᱧᱮᱞ ᱨᱮᱭᱟᱜ ᱢᱚᱡᱟ ᱜᱮ ᱪᱮᱫ ᱞᱮᱠᱟ ᱵᱩᱡᱷᱟᱹᱜᱼᱟ, ᱤᱧ ᱥᱟᱶᱛᱮ ᱟᱯᱮᱧ ᱥᱮᱭᱟᱨ ᱟᱯᱮᱭᱟ᱾ ᱯᱮ ᱧᱮᱞ ᱫᱟᱲᱮᱭᱟᱜᱼᱟ, The Cricket Association of Bengal, Bengal ᱨᱮᱭᱟᱜ ᱡᱟᱦᱟᱸ ᱠᱨᱤᱠᱮᱴ ᱮᱥᱳᱥᱤᱭᱮᱥᱚᱱ ᱨᱮᱭᱟᱜ ᱚᱯᱷᱤᱥ ᱢᱮᱱᱟᱜᱼᱟ ᱱᱚᱰᱮ ᱜᱮ᱾ ᱱᱚᱜᱼᱚ ᱱᱚᱝᱠᱟ ᱤᱰᱮᱱ ᱜᱟᱨᱰᱮᱱ᱾ ᱪᱟᱨ, ᱱᱚᱜᱼᱚ ᱱᱚᱰᱮ ᱢᱤᱫᱴᱤᱡ, ᱱᱚᱜᱼᱚᱭ ᱪᱟᱨ ᱜᱨᱟᱣᱩᱱᱰ ᱢᱮᱱᱟᱜᱼᱟ ᱱᱚᱰᱮ᱾ ᱯᱩᱨᱟ ᱠᱟᱢ ᱪᱚᱞ ᱨᱟᱦᱟ ᱦᱟᱭ, ᱠᱟᱹᱢᱤ ᱪᱟᱞᱟᱜ ᱠᱟᱱᱟ ᱱᱚᱰᱮ ᱜᱟᱭᱤᱡ᱾ ᱟᱯᱱᱟ ᱨᱳᱞᱤᱝ ᱮᱫᱟ ᱠᱚ ᱨᱳᱞᱟᱨ ᱛᱮ᱾ ᱱᱚᱰᱮ ᱯᱮ ᱧᱮᱞ ᱫᱟᱲᱮᱭᱟᱜᱼᱟ, ᱱᱚᱰᱮ ᱯᱤᱪ ᱢᱮᱱᱟᱜᱼᱟ᱾ यहाँ पे पिच है जो बना हुआ है। ᱱᱚᱰᱮ ᱯᱮ ᱧᱮᱞ, यहाँ पे एक है क्लब, पंजाब स्पोर्ट्स क्लब। ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱᱟ ᱜᱟᱭᱤᱡ, ᱢᱤᱫᱴᱟᱝ ᱚᱲᱟᱜ ᱪᱮᱛᱟᱱ ᱨᱮ ᱯᱷᱩᱴᱵᱚᱞ ᱠᱚ ᱫᱚᱲᱚᱢ ᱟᱠᱟᱜᱼᱟ᱾ ᱛᱚ ᱫᱮᱞᱟ ᱵᱚᱱ ᱦᱟᱱᱮ ᱛᱟᱨᱟ᱾ ᱱᱚᱰᱮ ᱯᱮ ᱧᱮᱞ ᱫᱟᱲᱮᱭᱟᱜᱼᱟ ᱢᱚᱦᱟᱢᱢᱚᱰᱟᱱ ᱥᱯᱳᱨᱴᱤᱝ ᱠᱞᱟᱵᱽ ᱟᱜ ᱦᱳᱢ ᱜᱨᱟᱣᱩᱱᱰ, ᱦᱟᱱᱛᱮ ᱨᱮ ᱤᱰᱮᱱ ᱜᱟᱨᱰᱮᱱ, ᱟᱨ ᱚᱱᱛᱮ ᱨᱮ ᱧᱮᱞ ᱯᱮ ᱦᱟᱱᱮ ᱛᱟᱨᱟ ᱫᱚᱦᱚ ᱟᱠᱟᱫ ᱠᱚᱣᱟ ᱦᱟᱱᱮ ᱡᱩᱢ ᱠᱟᱨᱛᱚᱢ᱾ ये रहा, ये देखिए। ᱡᱮ ᱯᱷᱩᱴᱵᱚᱞ ᱠᱟᱱᱟ ᱚᱱᱟ ᱫᱚ᱾ ᱮᱠᱪᱩᱭᱮᱞᱤ ᱵᱟᱭ ᱧᱮᱞᱚᱜ ᱠᱟᱱᱟ, ᱯᱷᱳᱱ ᱨᱮᱭᱟᱜ ᱠᱳᱣᱟᱞᱤᱴᱤ ᱵᱚ ᱵᱟᱲᱟᱭ ᱜᱮᱭᱟ ᱚᱠᱟ ᱞᱮᱠᱟᱱᱟ ᱟᱵᱚᱣᱟᱜ ᱢᱟ᱾ ᱮᱠᱪᱩᱭᱮᱞᱤ ᱯᱷᱩᱴᱵᱚᱞ ᱠᱟᱱᱟ ᱚᱱᱟ ᱫᱚ᱾ ᱢᱟ ᱮᱱᱠᱷᱟᱱ ᱱᱚᱰᱮ ᱢᱚᱦᱟᱢᱚᱰᱟᱱ ᱥᱯᱳᱨᱴᱤᱝ ᱠᱞᱟᱵᱽ ᱜᱮᱞᱟᱨᱤ ᱨᱮ ᱫᱩᱲᱩᱵ ᱦᱩᱭ ᱠᱟᱱᱟ᱾ ᱟᱨ ᱱᱚᱰᱮ ᱠᱷᱚᱱ ᱜᱮ ᱢᱟ ᱵᱷᱤᱰᱤᱭᱳᱧ ᱮᱱᱰᱮᱫ ᱛᱟᱵᱚᱱᱟ᱾ ᱛᱚ ᱚᱲᱟᱜ ᱥᱮᱫ ᱪᱟᱞᱟᱜ ᱦᱩᱭᱩᱜᱼᱟ᱾ ᱟᱨ ᱫᱟᱬᱟ ᱵᱟᱲᱟ ᱦᱩᱭᱱᱟ᱾ ᱛᱚ ᱴᱷᱤᱠ ᱜᱮᱭᱟ, ᱢᱟ ᱛᱚᱵᱮ ᱢᱩᱪᱟᱹᱫᱮᱜᱼᱟ ᱵᱚᱱ ᱱᱚᱰᱮ ᱜᱮ ᱵᱷᱤᱰᱤᱭᱳ, ᱱᱚᱰᱮ ᱠᱷᱚᱱ ᱜᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ, ᱡᱚᱦᱟᱨ, ᱡᱚᱦᱟᱨ᱾